ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱞᱚᱜ ᱨᱮ ᱥᱟᱱᱟᱢ ᱜᱟᱛᱮ ᱠᱚᱜᱮ ᱥᱟᱹᱜᱩᱱ ᱫᱟᱨᱟᱢ᱾ ᱟᱨ ᱜᱟᱛᱮ ᱠᱚ, ᱛᱤᱦᱤᱧ ᱫᱚᱧ ᱵᱟᱲᱟᱭ ᱦᱚᱪᱚ ᱵᱚᱱ ᱛᱟᱵᱚ, ᱛᱤᱦᱤᱧ ᱫᱚ ᱥᱮᱛᱟᱜ ᱫᱟᱠᱟ, ᱭᱟᱱᱤ ᱠᱤ ᱥᱟᱠᱨᱟᱛ᱾ ᱟᱨ ᱧᱮᱞ ᱫᱟᱲᱮᱭᱟᱠᱚ ᱯᱮ ᱜᱟᱛᱮ ᱠᱚ, ᱩᱱᱤ ᱚᱱᱛᱮ ᱨᱮ ᱫᱟᱹᱛᱩᱱᱚᱜ ᱠᱟᱱᱟᱭ, ᱴᱷᱤᱠ ᱜᱮᱭᱟ ᱥᱮ᱾ ᱟᱨ ᱤᱧ ᱦᱚᱸ ᱞᱚᱴᱟ ᱱᱤᱭᱟᱹᱧ ᱦᱮᱡ ᱟᱠᱟᱱᱟ, ᱛᱤᱦᱤᱧ ᱫᱚ ᱞᱚᱴᱟ ᱛᱮ ᱫᱟᱜ ᱠᱚ ᱤᱫᱤᱭᱟ, ᱟᱫᱚ ᱚᱱᱟ ᱠᱷᱟᱹᱛᱤᱨ ᱛᱮ ᱞᱚᱴᱟ ᱟᱹᱜᱩ ᱦᱩᱭ ᱠᱟᱱᱟ᱾ ᱟᱨ ᱢᱤᱫᱴᱮᱡ ᱫᱚ ᱚᱱ ᱚᱱᱛᱮ ᱨᱮ ᱫᱟᱹᱛᱟᱹᱱᱤᱜ ᱠᱟᱱᱟᱭ᱾ ᱛᱚ ᱜᱟᱛᱮ ᱠᱚ, ᱥᱮᱛᱟᱜ ᱵᱮᱞᱟ ᱚᱠᱛᱚ ᱦᱩᱭᱩᱜ ᱠᱟᱱᱟ ᱟᱨ ᱧᱮᱞ ᱫᱟᱲᱮᱭᱟᱯᱮ, ᱩᱱᱤ ᱚᱸᱰᱮ ᱫᱟᱹᱛᱟᱹᱱᱤᱜ ᱠᱟᱱᱟ, ᱯᱩᱨᱟᱹ ᱫᱟᱨᱮ ᱜᱮ ᱯᱟᱹᱴᱩᱵ ᱠᱟᱛᱮ ᱫᱟᱹᱛᱟᱹᱱᱤᱜ ᱠᱟᱱᱟᱭ᱾ ᱩᱱᱤ ᱦᱚᱸ ᱞᱚᱴᱟᱭ ᱟᱹᱜᱩ ᱠᱟᱫᱟᱭ᱾ ᱛᱚ ᱛᱤᱦᱤᱧ ᱫᱚ ᱡᱟᱦᱟᱸ ᱛᱤᱱᱟᱹᱜ ᱫᱚᱢ ᱜᱮ ᱰᱩᱵᱩᱡᱚᱜᱼᱟᱭ, ᱤᱱᱟᱹᱜ ᱫᱚᱢ ᱜᱮ, ᱤᱱᱟᱹᱜ ᱜᱮ ᱜᱩᱲ ᱯᱤᱴᱷᱟᱹ ᱛᱤᱦᱤᱧ ᱫᱚᱭ ᱧᱟᱢᱟᱭ᱾ ᱛᱤᱱᱟᱹᱜ ᱫᱚᱢᱮᱢ ᱰᱩᱵᱩᱡᱚᱜᱼᱟ ᱟᱢ? 10 ᱫᱷᱟᱣ᱾ ᱛᱚ 10ᱴᱤ ᱜᱩᱲ ᱯᱤᱴᱷᱟᱹ ᱤᱧ ᱥᱮᱫ ᱠᱷᱚᱡ᱾ ᱵᱟᱨ ᱫᱚᱢ᱾ ᱵᱟᱨ ᱫᱚᱢ ᱦᱩᱭᱮᱱ ᱛᱟᱢᱟ, ᱟᱨ ᱢᱤᱫ ᱫᱚᱢ ᱚᱱᱠᱟ ᱜᱮ ᱛᱚᱵ ᱥᱮ᱾ ᱟᱢ ᱢᱟᱢ ᱢᱮᱱ ᱠᱮᱫ 10 ᱫᱚᱢᱤᱧ ᱰᱩᱵᱩᱡᱚᱜᱼᱟ, ᱵᱟᱨ ᱫᱚᱢ ᱨᱮᱜᱮ ᱦᱩᱭᱮᱱ ᱛᱟᱢᱟ᱾ ᱛᱚ ᱯᱷᱟᱭᱱᱟᱞᱤ ᱜᱟᱛᱮ ᱠᱚ, ᱫᱟᱜ ᱠᱚ ᱨᱟᱠᱟᱵ ᱵᱟᱲᱟ ᱦᱩᱭᱱᱟ᱾ ᱱᱚᱜᱼᱚᱭ ᱧᱮᱞ ᱫᱟᱲᱮ ᱯᱮ, ᱞᱚᱴᱟ ᱛᱮ ᱫᱟᱜ ᱤᱧ ᱤᱫᱤᱭᱮᱫᱟ᱾ ᱯᱩᱨᱟᱹ ᱨᱮᱭᱟᱲ ᱠᱟᱱ ᱛᱟᱦᱮᱱᱟ, ᱚᱱᱟ ᱪᱚᱞᱛᱮ ᱤᱧ ᱫᱚ ᱵᱟᱹᱧ ᱯᱟᱭᱨᱟ ᱞᱮᱱᱟ, ᱵᱟᱠᱤ ᱤᱧ ᱨᱮᱱ ᱩᱱᱤ ᱜᱟᱛᱮ ᱦᱮᱡ ᱠᱟᱱ ᱛᱟᱦᱮᱱᱟ, ᱩᱱᱤ ᱫᱚ ᱯᱟᱭᱨᱟᱭᱮᱱᱟ᱾ ᱵᱟᱨ ᱫᱚᱢᱮ ᱰᱩᱵᱩᱡ ᱮᱱᱟ, ᱛᱚ ᱤᱧ ᱥᱮᱫ ᱠᱷᱚᱱ ᱵᱟᱨᱭᱟ ᱜᱮ ᱜᱩᱲ ᱯᱤᱴᱷᱟᱹ ᱧᱟᱢᱟ, ᱚᱱᱟ ᱠᱷᱚᱱ ᱡᱟᱹᱥᱛᱤ ᱫᱚ ᱵᱟᱝ᱾ ᱵᱟᱨᱭᱟ ᱜᱮ ᱜᱩᱲ ᱯᱤᱴᱷᱟᱹᱢ ᱧᱟᱢᱟ, ᱪᱮᱫ? ᱵᱟᱨᱭᱟ ᱫᱚ ᱚᱠᱟᱨᱮ? ᱟᱴᱴᱤ, ᱟᱴᱴᱤ᱾ ᱟᱴᱴᱤ ᱫᱚ ᱪᱤᱠᱟᱛᱮ? ᱟᱢ ᱵᱟᱨ ᱫᱚᱢᱮᱢ ᱰᱩᱵᱩᱡ ᱠᱟᱱᱟ, ᱛᱚ ᱵᱟᱨᱭᱟ ᱜᱩᱲ ᱯᱤᱴᱷᱟᱹ ᱵᱟᱝᱠᱷᱟᱱ ᱛᱤᱱᱟᱹᱜ ᱮᱢ ᱧᱟᱢᱟ? ᱟᱴᱴᱤ, ᱟᱴ ᱫᱷᱟᱣ ᱰᱩᱵᱩᱡ ᱠᱟᱱᱟ᱾ ᱜᱟᱛᱮ ᱠᱚᱧ ᱩᱫᱩᱜ ᱟᱯᱮ, ᱵᱟᱨ ᱫᱚᱢ ᱜᱮ ᱰᱩᱵᱩᱡ ᱠᱟᱱᱟ, ᱛᱚ ᱵᱟᱨᱭᱟ ᱜᱩᱲ ᱯᱤᱴᱷᱟᱹ ᱜᱮ ᱧᱟᱢᱟ, ᱚᱱᱟ ᱠᱷᱚᱱ ᱡᱟᱹᱥᱛᱤ ᱫᱚ ᱵᱟᱝ᱾ ᱜᱟᱛᱮ ᱠᱚ, ᱚᱲᱟᱜ ᱦᱮᱡ ᱦᱩᱭᱱᱟ ᱟᱨ ᱚᱲᱟᱜ ᱦᱮᱡ ᱠᱟᱛᱮ ᱫᱩᱣᱟᱹᱨ ᱠᱚᱨᱮ ᱫᱟᱜ ᱠᱚ ᱪᱷᱤᱢᱠᱟᱹ ᱵᱟᱲᱟ ᱦᱩᱭᱱᱟ, ᱪᱮᱫᱟᱜ ᱥᱮ ᱛᱮᱦᱮᱧ ᱫᱚ ᱥᱟᱠᱨᱟᱛ ᱠᱟᱱᱟ, ᱫᱟᱜ ᱠᱚᱠᱚ ᱪᱷᱤᱢᱠᱟᱹ ᱵᱟᱲᱟᱭ ᱜᱮᱭᱟ ᱫᱩᱣᱟᱹᱨ ᱫᱩᱣᱟᱹᱨ ᱛᱮ᱾ ᱯᱷᱟᱭᱱᱟᱞᱤ ᱜᱟᱛᱮ ᱠᱚ, ᱫᱟᱜ ᱠᱚ ᱟᱹᱜᱩ ᱦᱩᱭᱱᱟ, ᱫᱩᱣᱟᱹᱨ ᱠᱚᱨᱮ ᱪᱷᱤᱢᱠᱟᱹ ᱵᱟᱲᱟ ᱦᱩᱭᱱᱟ, ᱧᱮᱞ ᱫᱟᱲᱮᱭᱟᱜ ᱯᱮ᱾ ᱦᱳᱭ, ᱱᱚᱝᱠᱟ ᱜᱮ ᱟᱞᱮ ᱛᱷᱚᱲᱟ ᱵᱚᱦᱩᱛ ᱫᱩᱣᱟᱹᱨ ᱠᱚᱞᱮ ᱪᱷᱤᱢᱠᱟᱹ ᱵᱟᱲᱟᱭᱟᱞᱮ᱾ ᱚᱲᱟᱜ ᱠᱷᱚᱡ ᱜᱮᱞᱤᱧ ᱥᱩᱨᱩᱭᱮᱫᱟ ᱫᱟᱠᱟ ᱡᱚᱢ᱾ ᱥᱮᱛᱟᱜ ᱯᱟᱭᱟᱨ ᱨᱮ ᱫᱟᱠᱟ ᱡᱚᱢ ᱦᱩᱭᱩᱜ ᱠᱟᱱᱟ᱾ ᱟᱨ ᱛᱤᱦᱤᱧ ᱫᱚ ᱚᱲᱟᱜ ᱚᱲᱟᱜ ᱥᱮᱱ ᱠᱟᱛᱮ ᱫᱟᱠᱟ ᱠᱚ ᱡᱚᱢᱟ᱾ ᱧᱮᱞ ᱫᱟᱲᱮᱭᱟᱜ ᱯᱮ, ᱱᱚᱰᱮ ᱤᱧ ᱨᱮᱱ ᱵᱷᱟᱹᱜᱽᱱᱟᱹ ᱜᱤᱫᱽᱨᱟᱹ ᱫᱟᱠᱟ ᱡᱚᱢ ᱫᱟᱭ᱾ ᱟᱨ ᱥᱟᱶᱛᱮ ᱤᱧ ᱦᱚᱸ ᱫᱟᱠᱟᱧ ᱡᱚᱢ ᱫᱟ᱾ ᱛᱚ ᱜᱟᱛᱮ ᱠᱚ, ᱫᱟᱠᱟ ᱡᱚᱢ ᱵᱟᱲᱟ ᱠᱮ ᱵᱟᱫ ᱟᱫᱚ ᱱᱤᱛᱚᱜ ᱫᱚ ᱛᱤᱞᱠᱩᱴ ᱡᱚᱢ ᱦᱩᱭᱩᱜᱼᱟ, ᱪᱮᱫᱟᱜ ᱥᱮ ᱛᱤᱦᱤᱧ ᱫᱚ ᱥᱟᱠᱨᱟᱛ ᱠᱟᱱᱟ, ᱚᱱᱟ ᱠᱷᱟᱹᱛᱤᱨ ᱛᱮ ᱛᱤᱞᱠᱩᱴ ᱠᱚᱠᱚ ᱡᱚᱢ ᱜᱮᱭᱟ᱾ ᱛᱚ ᱜᱟᱛᱮ ᱠᱚ, ᱱᱤᱛᱚᱜ ᱫᱚ ᱢᱤᱱᱤ ᱪᱟᱨᱠᱷᱟ ᱟᱹᱪᱩᱨ ᱦᱩᱭᱩᱜ ᱠᱟᱱᱟ, ᱧᱮᱞ ᱫᱟᱲᱮᱭᱟᱜ ᱯᱮ ᱪᱮᱫ ᱞᱮᱠᱟ ᱟᱹᱪᱩᱨᱚᱜ ᱠᱟᱱᱟ᱾ ᱛᱚ ᱜᱟᱛᱮ ᱠᱚ, ᱤᱧ ᱨᱮᱱ ᱵᱷᱟᱹᱜᱽᱱᱟᱹ ᱦᱚᱸ ᱢᱤᱱᱤ ᱪᱟᱨᱠᱷᱟᱭ ᱟᱹᱪᱩᱨᱮᱜᱼᱟ᱾ ᱛᱚ ᱯᱷᱟᱭᱱᱟᱞᱤ ᱜᱟᱛᱮ ᱠᱚ, ᱫᱟᱠᱟ ᱠᱚ ᱡᱚᱢ ᱵᱟᱲᱟ ᱠᱟᱛᱮ ᱟᱨ ᱛᱤᱞᱠᱩᱴ ᱠᱚᱦᱚᱸ ᱡᱚᱢ ᱦᱩᱭᱱᱟ, ᱟᱨ ᱱᱤᱛᱚᱜ ᱫᱚ ᱪᱟᱞᱟᱜ ᱦᱩᱭᱩᱜ ᱠᱟᱱᱟ ᱥᱮᱸᱫᱽᱨᱟ ᱛᱮ᱾ ᱟᱥᱟᱭᱮᱫ ᱠᱟᱹᱱᱟᱹᱧ ᱡᱮ ᱵᱚᱞᱮ ᱛᱷᱚᱲᱟ ᱜᱟᱱ ᱦᱚᱸ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱛᱚ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱵᱚ ᱱᱟᱣᱟ ᱜᱮᱭᱟ ᱛᱚ ᱥᱟᱵᱥᱠᱨᱟᱭᱤᱵ ᱠᱟᱛᱟ ᱵᱚᱱ ᱯᱮ᱾ ᱛᱚᱵᱮ ᱫᱮᱞᱟᱝ ᱵᱚ ᱪᱟᱞᱟᱜᱼᱟ ᱱᱤᱛᱚᱜ ᱥᱤᱠᱟᱨ ᱞᱟᱹᱜᱤᱫ᱾ ᱪᱚᱞᱚ᱾ ᱛᱚ ᱜᱟᱛᱮ ᱠᱚ ᱵᱚᱱ ᱧᱮᱞ ᱫᱟᱲᱮᱭᱟᱜᱼᱟ ᱛᱤᱱᱟᱹᱜ ᱦᱚᱲ ᱞᱮ ᱦᱮᱡ ᱟᱠᱟᱱᱟ ᱥᱤᱠᱟᱨ ᱞᱟᱹᱜᱤᱫ᱾ ᱟᱨ ᱱᱚᱰᱮ ᱫᱚ ᱜᱩᱰᱩ ᱠᱚ ᱜᱚᱡ ᱵᱟᱲᱟ ᱦᱩᱭᱩᱜ ᱠᱟᱱᱟ ᱱᱤᱛᱚᱜ, ᱪᱮᱫᱟᱜ ᱥᱮ ᱛᱤᱦᱤᱧ ᱫᱚ ᱠᱩᱞᱟᱹᱭ ᱠᱚ ᱟᱹᱣᱨᱤ ᱞᱮ ᱧᱟᱢ ᱠᱚᱣᱟ, ᱚᱱᱟ ᱠᱷᱟᱹᱛᱤᱨ ᱛᱮ ᱜᱩᱰᱩ ᱠᱚᱜᱮ ᱜᱚᱡ ᱦᱩᱭᱩᱜ ᱠᱟᱱᱟ᱾ ᱯᱷᱟᱭᱱᱟᱞᱤ ᱜᱟᱛᱮ ᱠᱚ ᱜᱩᱰᱩ ᱠᱚ ᱜᱚᱡ ᱵᱟᱲᱟ ᱦᱩᱭᱱᱟ᱾ ᱟᱨ ᱧᱮᱞ ᱫᱟᱲᱮᱭᱟᱜ ᱯᱮ ᱱᱩᱭ ᱜᱚᱜ ᱠᱟᱫᱟ ᱡᱷᱚᱞᱟ, ᱚᱱᱟ ᱨᱮ ᱜᱩᱰᱩ ᱢᱮᱱᱟᱜ ᱠᱚᱣᱟ᱾ ᱯᱷᱟᱭᱱᱟᱞᱤ ᱜᱟᱛᱮ ᱠᱚ ᱥᱤᱠᱟᱨ ᱣᱤᱠᱟᱨ ᱫᱚ ᱦᱩᱭᱱᱟ᱾ ᱟᱨ ᱧᱮᱞ ᱫᱟᱲᱮᱭᱟᱠᱚᱣᱟ ᱯᱮ ᱚᱸᱰᱮ ᱠᱚ ᱨᱚᱭᱮᱫ ᱠᱚ ᱛᱟᱞᱮᱭᱟ᱾ ᱟᱞᱮ ᱫᱚ ᱱᱚᱛᱮ ᱜᱩᱰᱩ ᱠᱚᱞᱮ ᱜᱚᱡ ᱵᱟᱲᱟ ᱟᱠᱟᱫ ᱠᱚᱣᱟ, ᱥᱩᱠᱨᱤ ᱠᱚᱫᱚ ᱵᱟᱞᱮ ᱧᱟᱢ ᱞᱮᱫ ᱠᱚᱣᱟ, ᱜᱩᱰᱩ ᱠᱚᱜᱮ ᱞᱮ ᱜᱚᱡ ᱠᱮᱫ ᱠᱚᱣᱟ, ᱠᱩᱞᱟᱹᱭ ᱦᱚᱸ ᱵᱟᱞᱮ ᱜᱚᱡ ᱞᱮᱫ ᱠᱚᱣᱟ᱾ ᱚᱸᱰᱮ ᱦᱩᱭᱩᱜ ᱠᱟᱱᱟ, ᱩᱫᱩᱜ ᱵᱚᱱ ᱠᱟᱱ ᱛᱟᱵᱚᱱᱟᱹᱧ᱾ ᱛᱚ ᱯᱷᱟᱭᱱᱟᱞᱤ ᱜᱟᱛᱮ ᱠᱚ ᱥᱤᱠᱟᱨ ᱠᱚ ᱦᱩᱭ ᱵᱟᱲᱟᱭᱮᱱᱟ ᱟᱨ ᱱᱤᱛᱚᱜ ᱫᱚ ᱚᱲᱟᱜ ᱛᱮ ᱦᱮᱡ ᱦᱩᱭ ᱠᱟᱱᱟ᱾ ᱧᱮᱞ ᱫᱟᱲᱮᱭᱟᱜ ᱯᱮ ᱤᱧ ᱨᱮᱱ ᱵᱷᱟᱹᱜᱽᱱᱟᱹ ᱜᱤᱫᱽᱨᱟᱹ ᱟᱨ ᱤᱧ ᱪᱟᱞᱟᱜ ᱠᱟᱱᱟᱞᱤᱧ ᱱᱤᱛᱚᱜ ᱚᱸᱰᱮ ᱡᱟᱦᱟᱸ ᱨᱮ ᱵᱮᱡᱟ ᱠᱚ ᱛᱩᱧᱟ ᱚᱸᱰᱮ᱾ ᱛᱚ ᱫᱮᱞᱟᱱ ᱛᱚᱵᱮ ᱚᱸᱰᱮ ᱜᱮᱵᱚᱱ ᱧᱮᱞ ᱟᱵᱚ ᱚᱠᱟ ᱞᱮᱠᱟ ᱛᱩᱧ ᱦᱩᱭᱩᱜᱼᱟ᱾ ᱱᱤᱛᱚᱜ ᱠᱚ ᱱᱚᱸᱰᱮ ᱵᱮᱡᱟ ᱵᱤᱫ ᱦᱩᱭᱩᱜ ᱠᱟᱱᱟ, ᱧᱮᱞ ᱫᱟᱲᱮᱭᱟᱜ ᱯᱮ ᱨᱟᱰᱚᱢ ᱨᱮᱱᱟᱜ ᱫᱟᱨᱮ ᱱᱚᱜᱼᱚᱭ᱾ ᱦᱮᱸ, ᱯᱟᱛᱞᱟ ᱜᱮᱭᱟ᱾ ᱵᱤᱫ ᱢᱮ ᱵᱮᱥ᱾ ᱯᱤᱴᱷᱟᱹ ᱵᱤᱫ ᱦᱩᱭᱩᱜ ᱠᱟᱱᱟ ᱱᱚᱸᱰᱮ ᱫᱚ, ᱯᱤᱴᱷᱟᱹ, ᱜᱩᱲ ᱯᱤᱴᱷᱟᱹ᱾ ᱛᱚ ᱱᱚᱸᱰᱮ ᱠᱷᱚᱱ ᱛᱩᱧ ᱥᱩᱨᱩ ᱦᱩᱭᱩᱜ ᱠᱟᱱᱟ, ᱧᱮᱞ ᱫᱟᱲᱮᱭᱟᱜ ᱯᱮ ᱱᱚᱸᱰᱮ ᱛᱩᱧ ᱞᱟᱹᱜᱤᱫ ᱠᱚ ᱨᱮᱰᱤ ᱱᱟᱠᱚ ᱮᱠᱫᱚᱢ᱾ ᱱᱩᱭ ᱞᱟᱦᱟ ᱜᱮ ᱛᱩᱧ ᱛᱟᱞᱮ ᱛᱟᱦᱮᱱᱟ ᱟᱞᱮ ᱴᱷᱮᱱ ᱫᱚ ᱱᱚᱸᱰᱮ᱾ ᱟᱨ ᱦᱟᱱᱟ ᱱᱚᱸᱰᱮ ᱵᱤᱫ ᱦᱩᱭ ᱠᱟᱱᱟ, ᱦᱟᱱᱟ ᱱᱚᱸᱰᱮ ᱧᱮᱞ ᱫᱟᱲᱮᱭᱟᱜ ᱠᱟᱱᱟ ᱯᱮ ᱦᱟᱱᱮ᱾ ᱜᱟᱛᱮ ᱠᱚ, ᱯᱷᱟᱭᱱᱟᱞᱤ ᱡᱚᱥ ᱦᱩᱭᱱᱟ, ᱧᱮᱞ ᱫᱟᱲᱮᱭᱟᱜ ᱯᱮ᱾ ᱜᱟᱛᱮ ᱠᱚ, ᱱᱩᱭ ᱜᱮ ᱣᱤᱱᱟᱨ ᱠᱟᱱᱟᱭ ᱱᱩᱭ, ᱧᱮᱞ ᱫᱟᱲᱮᱭᱟᱜ ᱠᱟᱱᱟ ᱯᱮ ᱱᱩᱭ᱾ ᱱᱩᱭ ᱜᱮ ᱡᱚᱥ ᱠᱟᱭ᱾ ᱛᱤᱱᱟᱹᱜ ᱠᱩᱥᱤ᱾ ᱚᱸᱰᱮ ᱵᱟᱭ ᱢᱤᱥᱴᱮᱠ ᱟᱠᱟᱱᱟ, ᱧᱩᱨ ᱮᱢᱟᱱ ᱠᱮᱫ ᱛᱮ ᱵᱟᱝ᱾ ᱟᱞᱮ ᱡᱚᱦᱟᱨ᱾ ᱜᱟᱛᱮ ᱠᱚ, ᱡᱟᱦᱟᱸᱭ ᱠᱚᱠᱚ ᱮᱲᱮ ᱠᱟᱱᱟ, ᱡᱟᱦᱟᱸᱭ ᱠᱚ ᱵᱟᱠᱚ ᱡᱚᱥ ᱠᱟᱜᱼᱟ, ᱩᱱᱠᱩ ᱠᱚ ᱞᱟᱹᱜᱤᱫ ᱱᱚᱜᱼᱚ ᱱᱚᱣᱟ ᱩᱯᱟᱹᱨᱤ ᱟᱡ ᱮ ᱵᱤᱫ ᱠᱮᱫ ᱛᱟᱭᱟ, ᱛᱚ ᱟᱫᱚ ᱱᱚᱣᱟ ᱩᱯᱟᱹᱨᱤ ᱠᱚ ᱛᱩᱧᱟ ᱩᱱᱠᱩ᱾ ᱚᱠᱚᱭ ᱠᱚ ᱛᱩᱧᱟ ᱩᱱᱠᱩ ᱧᱮᱞ ᱠᱚᱯᱮ᱾ ᱢᱟ ᱡᱟᱦᱟᱸᱭ ᱜᱮ ᱚᱱᱟ ᱩᱯᱟᱹᱨᱤ ᱡᱚᱥ, ᱚᱱᱟ ᱩᱯᱟᱹᱨᱤ ᱛᱩᱧ ᱠᱟᱛᱮ ᱠᱚ ᱨᱟᱹᱯᱩᱫ ᱛᱟᱭᱟ᱾ ᱟᱞᱮ ᱥᱮᱫ ᱫᱚ ᱱᱚᱝᱠᱟ ᱜᱮ ᱦᱩᱭᱩᱜ ᱛᱟᱦᱮᱱᱟ, ᱟᱯᱮ ᱠᱚ ᱥᱮᱫ ᱫᱚ ᱪᱮᱫ ᱞᱮᱠᱟ? ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱚᱥ ᱨᱮ, ᱡᱚᱥ ᱨᱮ, ᱡᱚᱥ ᱨᱮ᱾ ᱛᱚ ᱱᱤᱛᱚᱜ ᱫᱚ ᱟᱫᱚ ᱱᱟᱹᱴᱩᱣᱟᱹ ᱫᱚᱱ ᱦᱩᱭᱩᱜᱼᱟ, ᱚᱱᱟ ᱦᱚᱸ ᱪᱮᱫ ᱞᱮᱠᱟ ᱦᱩᱭᱩᱜᱼᱟ ᱚᱱᱟ ᱦᱚᱸᱧ ᱩᱫᱩᱜ ᱟᱵᱚᱱ ᱛᱟᱵᱚᱱᱟ᱾ ᱛᱚ ᱜᱟᱛᱮ ᱠᱚ, ᱱᱤᱛᱚᱜ ᱫᱚ ᱱᱟᱹᱴᱩᱣᱟᱹ ᱫᱚᱱ ᱦᱩᱭᱩᱜ ᱠᱟᱱᱟ, ᱧᱮᱞ ᱫᱟᱲᱮᱭᱟᱜ ᱯᱮ ᱟᱞᱮ ᱥᱮᱫ ᱫᱚ ᱚᱠᱟ ᱞᱮᱠᱟ ᱱᱟᱹᱴᱩᱣᱟᱹ ᱠᱚ ᱫᱚᱱ ᱛᱟᱦᱮᱱᱟ᱾ ᱱᱚᱣᱟ ᱫᱚ ᱢᱩᱪᱟᱹᱫ ᱨᱮᱱᱟᱜ ᱵᱷᱤᱰᱤᱭᱳᱥ ᱠᱟᱱᱟ᱾